ᱦᱟᱭ ᱯᱷᱨᱮᱱᱰᱥ, ᱤᱧ ᱫᱚ ᱨᱮᱱᱴᱟ ᱢᱩᱨᱢᱩ᱾ ᱱᱚᱣᱟ ᱵᱷᱤᱰᱤᱭᱳ ᱫᱚ ᱩᱱᱠᱩ ᱦᱚᱲ ᱵᱟᱠᱷᱨᱟ, ᱡᱟᱦᱟᱸᱭ ᱠᱚ ᱵᱤᱨ ᱫᱤᱥᱚᱢ ᱨᱮ ᱚᱲᱟᱜ ᱛᱟᱠᱚ ᱟᱨ ᱵᱟᱝ ᱦᱩᱲᱩ ᱠᱚ ᱤᱨ ᱠᱟᱛᱮ ᱱᱤᱛᱚᱜ ᱫᱷᱟᱹᱵᱤᱡ ᱡᱟᱦᱟᱸᱭ ᱠᱚ ᱟᱹᱣᱨᱤ ᱠᱚ ᱫᱟᱞᱟ, ᱩᱱᱠᱩ ᱵᱟᱠᱷᱨᱟ᱾ ᱪᱮᱫᱟᱜ ᱦᱩᱲᱩ ᱫᱟᱞ ᱠᱟᱛᱷᱟᱧ ᱞᱟᱹᱭᱮᱜᱼᱟ, ᱱᱚᱣᱟ ᱵᱷᱤᱰᱤᱭᱳ ᱧᱮᱞ ᱯᱚᱨᱮ ᱜᱮᱯᱮ ᱵᱩᱡᱷᱟᱹᱣ ᱫᱟᱲᱮᱭᱟᱜᱼᱟ᱾ ᱱᱚᱣᱟ ᱵᱷᱤᱰᱤᱭᱳ ᱧᱮᱞ ᱠᱟᱛᱮ ᱡᱩᱫᱤ ᱠᱩᱥᱤ ᱯᱮ ᱵᱩᱡᱷᱟᱹᱣ ᱠᱷᱟᱱ, ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱮ ᱦᱩᱰᱤᱧ ᱵᱟ, ᱚᱠᱟ ᱥᱮᱱ ᱥᱮᱛᱟᱜ ᱨᱮᱫᱚᱢ ᱚᱰᱚᱠ ᱮᱱᱟ? ᱤᱧ ᱢᱟ ᱟᱢ ᱴᱷᱮᱱ ᱜᱮ ᱟᱹᱰᱤ ᱞᱟᱹᱠᱛᱤ ᱨᱤᱧ ᱦᱮᱡ ᱞᱮᱱ ᱫᱚ᱾ ᱮ ᱵᱮᱴᱟ, ᱪᱮᱫ ᱞᱟᱹᱠᱛᱤ? ᱢᱟᱥᱮ ᱞᱟᱹᱭ ᱜᱚᱫ ᱢᱮ ᱛᱚᱵᱮ᱾ ᱦᱩᱰᱤᱧ ᱵᱟ, ᱞᱟᱹᱠᱛᱤ ᱫᱚ ᱦᱩᱭᱩᱜ ᱠᱟᱱᱟ, ᱦᱩᱲᱩ ᱫᱟᱞ ᱢᱮᱥᱤᱱᱤᱧ ᱤᱫᱤ ᱠᱮᱭᱟ ᱦᱩᱛᱠᱟᱹᱢ᱾ ᱟᱫᱚ ᱦᱮᱱᱟᱜ ᱜᱮᱭᱟ ᱚᱲᱟᱜ ᱨᱮ ᱥᱮ ᱚᱠᱚᱭ ᱠᱚᱢ ᱮᱢ ᱠᱟᱣᱟᱫ ᱠᱚᱣᱟ? ᱵᱮᱴᱟ, ᱦᱩᱲᱩ ᱫᱟᱞ ᱢᱮᱥᱤᱱ ᱢᱟ ᱵᱷᱟᱲᱟ ᱪᱟᱞᱟᱣ ᱟᱠᱟᱱ ᱫᱚ, ᱦᱚᱞᱟᱢ ᱦᱮᱡ ᱠᱚᱜ ᱠᱷᱟᱱ ᱫᱚᱢ ᱧᱟᱢ ᱠᱮᱭᱟ᱾ ᱛᱮᱦᱮᱧ ᱟᱹᱜᱩ ᱨᱩᱣᱟᱹᱲ ᱠᱟᱛᱷᱟ, ᱱᱤᱛᱚᱜ ᱫᱷᱟᱹᱵᱤᱡ ᱵᱟᱠᱚ ᱨᱩᱣᱟᱹᱲ ᱟᱹᱜᱩ ᱠᱟᱜᱼᱟ᱾ ᱦᱩᱰᱤᱧ ᱵᱟ, ᱟᱹᱰᱤ ᱦᱚᱭᱨᱟᱱ ᱨᱮ ᱛᱚᱵᱮᱢ ᱧᱩᱨ ᱠᱤᱫᱤᱧᱟ᱾ ᱪᱤᱠᱟᱹᱛᱤᱧ ᱫᱟᱞᱟ ᱦᱩᱲᱩ, ᱵᱟᱲᱮ ᱴᱮᱱᱥᱚᱱ ᱨᱮ ᱦᱤᱱᱟᱹᱧᱟ᱾ ᱟᱪᱪᱷᱟ ᱦᱩᱰᱤᱧ ᱵᱟᱢ ᱞᱟᱹᱭ ᱫᱟᱲᱮᱭᱟᱜᱼᱟ ᱟᱨ ᱚᱠᱚᱭ ᱴᱷᱮᱡ ᱢᱮᱥᱤᱱ ᱧᱟᱢᱚᱜᱼᱟ? ᱵᱮᱴᱟ, ᱦᱩᱲᱩ ᱫᱟᱞ ᱢᱮᱥᱤᱱ ᱢᱟ ᱱᱚᱣᱟ ᱴᱚᱞᱟ ᱨᱮᱢᱟ ᱤᱧ ᱴᱷᱮᱡ ᱢᱮᱱᱟᱜᱼᱟ ᱟᱨ ᱠᱚᱸᱫᱟ ᱴᱷᱮᱡ ᱢᱮᱱᱟᱜᱼᱟ᱾ ᱫᱩᱥᱮ ᱠᱚᱸᱫᱟ ᱴᱷᱮᱡ ᱜᱮ ᱥᱮᱱᱚᱜ ᱢᱮ, ᱯᱟᱞᱮ ᱩᱱᱤ ᱴᱷᱮᱱ ᱛᱟᱦᱮᱸ ᱠᱚᱜ ᱜᱮᱭᱟ᱾ ᱢᱟ ᱛᱚᱵᱮ ᱦᱩᱰᱤᱧ ᱵᱟ, ᱠᱚᱸᱫᱟ ᱴᱷᱮᱱᱤᱧ ᱥᱮᱱᱚᱜ ᱠᱟᱱᱟ, ᱯᱟᱞᱮ ᱚᱸᱰᱮ ᱛᱟᱦᱮᱸ ᱠᱚᱜ ᱠᱷᱟᱱ ᱚᱸᱰᱮ ᱠᱷᱚᱱ ᱜᱤᱧ ᱤᱫᱤᱭᱟ᱾ ᱪᱮᱞᱮᱭᱟ ᱠᱚᱸᱫᱟ, ᱪᱮᱫ ᱠᱚᱢ ᱪᱤᱠᱟᱹ ᱵᱟᱲᱟᱭᱮᱜᱼᱟ? ᱭᱟ, ᱤᱧ ᱢᱟ ᱟᱹᱰᱤ ᱢᱟᱨᱟᱝ ᱞᱟᱹᱠᱛᱤ ᱨᱮ ᱟᱢ ᱴᱷᱮᱱ ᱜᱤᱧ ᱦᱮᱡ ᱞᱮᱱ ᱫᱚ᱾ ᱪᱮᱫ ᱠᱚᱭᱟ ᱟᱢ ᱫᱚ ᱟᱨᱦᱚᱸᱢ ᱞᱟᱹᱠᱛᱤ ᱜᱚᱫ ᱱᱟ? ᱢᱟᱥᱮ ᱞᱟᱹᱭ ᱜᱚᱫ ᱢᱮ ᱛᱚᱵᱮ᱾ ᱮᱭᱟ ᱠᱚᱸᱫᱟ, ᱟᱢᱟᱜ ᱦᱩᱲᱩ ᱫᱟᱞ ᱢᱮᱥᱤᱱᱤᱧ ᱤᱫᱤ ᱠᱮᱭᱟ ᱦᱩᱱᱟᱹᱝ᱾ ᱟᱹᱰᱤ ᱫᱤᱱ ᱨᱮ ᱵᱤᱸᱰᱟᱹ ᱠᱚᱢᱟᱧ ᱨᱟᱠᱟᱵ ᱠᱟᱜᱼᱟ, ᱢᱮᱱᱠᱷᱟᱱ ᱱᱤᱛᱚᱜ ᱫᱷᱟᱹᱵᱤᱡ ᱫᱟᱞ ᱢᱟ ᱟᱹᱣᱨᱤᱧ ᱫᱟᱞ᱾ ᱵᱟᱹᱧ ᱫᱟᱞ ᱠᱟᱜ ᱠᱷᱟᱹᱛᱤᱨ ᱟᱹᱰᱤᱧ ᱢᱩᱥᱠᱤᱞ ᱪᱟᱵᱟ ᱟᱠᱟᱱᱟ, ᱵᱩᱡᱷᱟᱹᱣ ᱠᱮᱜᱼᱟᱢ? ᱪᱮᱠᱟ ᱛᱮᱭᱟᱢ ᱢᱩᱥᱠᱤᱞᱚᱜ ᱠᱟᱱᱟ ᱵᱤᱱ ᱫᱟᱞ ᱛᱮᱫᱚ? ᱤᱧ ᱦᱚᱸᱛᱚ ᱟᱹᱣᱨᱤᱧ ᱫᱟᱞ ᱪᱟᱵᱟᱭᱟ, ᱟᱢ ᱜᱮᱭᱟ ᱪᱤᱠᱟᱹᱛᱮᱢ ᱢᱩᱥᱠᱤᱞ ᱮᱱᱟ? ᱮᱭᱟ ᱠᱚᱸᱫᱟ, ᱵᱤᱸᱰᱟᱹ ᱡᱩᱫᱤ ᱵᱟᱢ ᱫᱟᱞ ᱠᱟᱜ ᱠᱷᱟᱱ ᱫᱚ ᱞᱚᱜᱚᱱ ᱫᱟᱞ ᱛᱟᱢ, ᱟᱨ ᱵᱟᱝᱠᱷᱟᱱ ᱫᱚ ᱵᱤᱸᱰᱟᱹ ᱦᱚᱸ ᱵᱟᱢ ᱧᱟᱢᱟ ᱦᱟᱸᱜ᱾ ᱵᱤᱸᱰᱟᱹ ᱵᱟᱹᱧ ᱧᱟᱢᱟ? ᱪᱮᱫᱟᱜ ᱭᱟ ᱵᱟᱹᱧ ᱧᱟᱢᱟ? ᱠᱩᱢᱵᱽᱲᱩ ᱠᱚ ᱦᱮᱡ ᱟᱠᱟᱱᱟ ᱥᱮ ᱪᱮᱫ? ᱠᱩᱢᱵᱽᱲᱩ ᱤᱫᱤᱭ ᱛᱤᱧᱟ ᱠᱚ ᱥᱮ ᱪᱮᱫ? ᱮᱭᱟ ᱠᱚᱸᱫᱟ, ᱠᱩᱢᱵᱽᱲᱩ ᱫᱚ ᱵᱟᱝᱟᱭᱟ, ᱠᱩᱢᱵᱽᱲᱩ ᱠᱷᱚᱡ ᱦᱚᱸ ᱩᱱᱠᱩ ᱫᱚᱠᱚ ᱢᱟᱨᱟᱝ ᱜᱮᱭᱟ, ᱵᱟᱰᱟᱭᱟᱢ? ᱴᱷᱟᱹᱠᱩᱨ ᱭᱟ ᱠᱚᱸᱫᱟ, ᱴᱷᱟᱹᱠᱩᱨ, ᱦᱟᱹᱛᱤ ᱴᱷᱟᱹᱠᱩᱨ, ᱟᱵᱚ ᱵᱤᱨ ᱨᱮᱠᱚ ᱦᱮᱡ ᱟᱠᱟᱱᱟ᱾ ᱦᱚᱞᱟ ᱧᱤᱫᱟᱹ ᱯᱟᱨᱟ ᱥᱩᱱᱟᱹ ᱛᱟᱠᱚ ᱚᱲᱟᱜ ᱠᱚ ᱵᱚᱞᱚ ᱞᱮᱱᱟ, ᱡᱟᱦᱟᱸ ᱛᱤᱱᱟᱹᱜ ᱵᱤᱸᱰᱟᱹᱭ ᱜᱟᱫᱟ ᱞᱮᱜᱼᱟᱭ, ᱡᱷᱚᱛᱚ ᱦᱩᱲᱩ ᱠᱚ ᱡᱚᱢ ᱪᱟᱵᱟ ᱠᱮᱜᱼᱟ᱾ ᱢᱟᱥᱮ, ᱟᱢᱟᱜ ᱵᱤᱸᱰᱟᱹ ᱡᱩᱫᱤ ᱠᱚ ᱡᱚᱢ ᱪᱟᱵᱟᱭ ᱛᱟᱢᱟ, ᱚᱠᱟ ᱞᱮᱠᱟᱢ ᱵᱩᱡᱷᱟᱹᱣᱟ? ᱟᱢ ᱫᱚ ᱭᱟ ᱴᱷᱤᱠ ᱠᱟᱛᱷᱟ ᱜᱮᱢ ᱞᱟᱹᱭᱮᱜᱼᱟ᱾ ᱛᱤᱱᱟᱹᱜ ᱠᱚᱥᱴᱚ ᱛᱮ ᱱᱚᱣᱟ ᱦᱩᱲᱩ ᱟᱵᱚ ᱵᱚᱱ ᱟᱨᱡᱟᱣ ᱠᱟᱜᱼᱟ, ᱱᱚᱣᱟ ᱟᱨᱡᱟᱣ ᱦᱩᱲᱩ ᱡᱩᱫᱤ ᱢᱤᱫ ᱫᱷᱟᱣ ᱨᱮ ᱱᱩᱠᱩ ᱴᱷᱟᱹᱠᱩᱨ ᱠᱚᱠᱚ ᱡᱚᱢ ᱪᱟᱵᱟ ᱜᱚᱫ ᱠᱟᱜᱼᱟ, ᱟᱹᱰᱤ ᱫᱩᱠ ᱵᱩᱡᱷᱟᱹᱜᱼᱟ, ᱥᱟᱹᱨᱤᱜᱮ ᱟᱹᱰᱤ ᱫᱩᱠ ᱵᱩᱡᱷᱟᱹᱜᱼᱟ᱾ ᱚᱱᱟ ᱠᱷᱟᱹᱛᱤᱨ ᱜᱮ ᱛᱚᱭᱟ ᱠᱚᱸᱫᱟ, ᱟᱢ ᱴᱷᱮᱱ ᱠᱷᱚᱡ ᱦᱩᱲᱩ ᱫᱟᱞ ᱢᱮᱥᱤᱱ ᱤᱧ ᱢᱟ ᱤᱫᱤ ᱥᱟᱱᱟᱧ ᱠᱟᱱ᱾ ᱦᱩᱲᱩ ᱫᱟᱞ ᱢᱮᱥᱤᱱ ᱤᱫᱤ ᱞᱮᱠᱷᱟᱱ ᱛᱮᱦᱮᱧᱤᱧ ᱫᱟᱞᱟ, ᱵᱩᱡᱷᱟᱹᱣ ᱠᱮᱜᱼᱟᱢ? ᱜᱟᱯᱟᱧ ᱟᱹᱜᱩ ᱦᱚᱴᱚ ᱟᱢᱟ᱾ ᱚᱱᱟ ᱪᱷᱟᱲᱟ ᱛᱤᱱᱟᱹᱜ ᱵᱷᱳᱨ ᱵᱟᱹᱧ ᱫᱟᱞ ᱠᱟᱜᱼᱟ, ᱤᱧ ᱦᱚᱸ ᱵᱚᱛᱚᱨ ᱜᱤᱧ ᱵᱩᱡᱷᱟᱹᱣᱮᱜᱼᱟ᱾ ᱯᱟᱞᱮ ᱴᱷᱟᱹᱠᱩᱨ ᱟᱞᱮ ᱚᱲᱟᱜ ᱠᱚᱠᱚ ᱦᱮᱡ ᱮᱢᱟᱱᱚᱜᱼᱟ ᱧᱤᱫᱟᱹ᱾ ᱴᱷᱤᱠ ᱜᱮᱭᱟ, ᱟᱢ ᱫᱚ ᱛᱮᱦᱮᱧ ᱤᱫᱤᱭ ᱛᱟᱞᱟᱝ ᱢᱮ ᱦᱩᱲᱩ ᱫᱟᱞ ᱢᱮᱥᱤᱱ, ᱟᱨ ᱜᱟᱯᱟ ᱤᱧ ᱟᱹᱜᱩ ᱦᱚᱴᱚᱣᱟᱹᱧ ᱛᱟᱞᱟᱝ ᱢᱮ, ᱤᱧ ᱜᱟᱯᱟᱧ ᱫᱟᱞᱟ᱾ ᱥᱟᱲᱟ, ᱱᱩᱠᱩ ᱴᱷᱟᱹᱠᱩᱨ ᱠᱟᱛᱷᱟ ᱫᱚ ᱤᱧ ᱫᱚ ᱯᱩᱨᱟᱹᱯᱩᱨᱤᱧ ᱦᱤᱲᱤᱧ ᱩᱛᱟᱹᱨ ᱞᱮᱜᱼᱟ᱾ ᱡᱩᱫᱤ ᱴᱷᱟᱹᱠᱩᱨ ᱟᱞᱮ ᱚᱲᱟᱜ ᱠᱚᱠᱚ ᱦᱮᱡ ᱮᱢᱟᱱᱚᱜᱼᱟ, ᱥᱟᱲᱟ ᱡᱷᱚᱛᱚ ᱦᱩᱲᱩ ᱭᱟᱠᱚ ᱡᱚᱢ ᱪᱟᱵᱟᱭ ᱛᱤᱧ ᱫᱚ, ᱤᱧ ᱢᱟ ᱡᱷᱚᱛᱚ ᱦᱩᱲᱩ ᱵᱟᱦᱨᱮ ᱨᱮᱜᱮ ᱢᱮᱱᱟᱜ ᱛᱤᱧᱟᱹ᱾ ᱚᱱᱟᱛᱤᱧ ᱢᱮᱛᱟᱢ ᱠᱟᱱᱟ ᱠᱚᱸᱫᱟ, ᱟᱢ ᱦᱚᱸ ᱜᱟᱯᱟ ᱜᱮ ᱫᱟᱞ ᱩᱛᱟᱹᱨ ᱢᱮ, ᱪᱮᱫᱟᱜ ᱥᱮ ᱱᱩᱠᱩ ᱴᱷᱟᱹᱠᱩᱨ ᱱᱤᱛᱚᱜ ᱵᱤᱨ ᱨᱮ ᱡᱚᱢᱟᱜ ᱵᱟᱠᱚ ᱧᱟᱢᱮᱜᱼᱟ, ᱚᱱᱟᱛᱮ ᱵᱟᱹᱫᱽ ᱥᱮᱱ ᱠᱚ ᱦᱤᱡᱩᱜ ᱠᱟᱱᱟ᱾ ᱵᱟᱹᱫᱽ ᱨᱮᱦᱚᱸ ᱦᱩᱲᱩ ᱵᱟᱠᱚ ᱧᱟᱢᱮᱜᱼᱟ᱾ ᱟᱵᱚ ᱚᱲᱟᱜ ᱵᱚᱱ ᱩᱴᱷᱟᱹᱣ ᱪᱟᱵᱟ ᱠᱟᱜᱼᱟ ᱡᱷᱚᱛᱚ ᱦᱩᱲᱩ᱾ ᱚᱲᱟᱜ ᱵᱷᱤᱛᱤᱨ ᱱᱤᱛᱚᱜ ᱠᱚ ᱵᱚᱞᱚ ᱦᱤᱡᱩᱜ ᱠᱟᱱᱟ, ᱵᱩᱡᱷᱟᱹᱣ ᱠᱮᱜᱼᱟᱢ? ᱞᱚᱜᱚᱱ ᱫᱷᱟᱨᱟ ᱦᱩᱲᱩ ᱠᱚ ᱫᱟᱞ ᱠᱟᱛᱮᱫ ᱚᱲᱟᱜ ᱵᱷᱤᱛᱤᱨ ᱟᱫᱮᱨ ᱢᱮ, ᱟᱨ ᱡᱩᱫᱤ ᱚᱲᱟᱜ ᱵᱷᱤᱛᱤᱨ ᱠᱚᱨᱮ ᱡᱟᱭᱜᱟ ᱵᱟᱹᱱᱩᱜ ᱠᱷᱟᱱ ᱫᱚ ᱟᱹᱠᱷᱨᱤᱧ ᱩᱛᱟᱹᱨ ᱢᱮ, ᱪᱮᱫᱟᱜ ᱥᱮ ᱱᱩᱠᱩ ᱦᱟᱹᱛᱤ ᱴᱷᱟᱹᱠᱩᱨ ᱡᱩᱫᱤ ᱢᱤᱫ ᱫᱷᱟᱣ ᱚᱲᱟᱜ ᱛᱮᱠᱚ ᱦᱤᱡᱩᱜᱼᱟ, ᱡᱷᱚᱛᱚ ᱡᱚᱢ ᱥᱟᱢᱴᱟᱣ ᱠᱟᱛᱮᱫ ᱠᱚ ᱨᱩᱣᱟᱹᱲᱟ᱾ ᱦᱮᱸ, ᱟᱢ ᱫᱚ ᱴᱷᱤᱠ ᱠᱟᱛᱷᱟ ᱜᱮᱢ ᱞᱟᱹᱭᱮᱜᱼᱟ, ᱤᱧ ᱦᱚᱸ ᱜᱟᱯᱟ ᱜᱤᱧ ᱫᱟᱞ ᱩᱛᱟᱹᱨᱟ᱾ ᱟᱨ ᱫᱟᱞ ᱦᱩᱭ ᱟᱛᱮᱫ ᱡᱷᱚᱛᱚ ᱚᱲᱟᱜ ᱵᱷᱤᱛᱨᱤᱧ ᱟᱫᱮᱨ ᱩᱛᱟᱹᱨᱟ, ᱪᱮᱫᱟᱜ ᱥᱮ ᱱᱩᱠᱩ ᱦᱟᱹᱛᱤ ᱴᱷᱟᱹᱠᱩᱨ ᱪᱮᱛᱟᱱ ᱨᱮ ᱤᱧᱟᱹᱜ ᱦᱚᱸ ᱯᱟᱹᱛᱭᱟᱹᱣ ᱫᱚ ᱵᱟᱹᱱᱩᱜᱼᱟ᱾ ᱛᱤᱱ ᱨᱮᱠᱚ ᱦᱤᱡᱩᱜᱼᱟ, ᱡᱷᱚᱛᱚ ᱠᱚ ᱡᱚᱢ ᱥᱟᱢᱴᱟᱣ ᱜᱚᱫ ᱠᱟᱜᱼᱟ᱾ ᱴᱷᱤᱠ ᱜᱮᱭᱟ ᱛᱚᱵᱮ, ᱛᱮᱦᱮᱧ ᱫᱚ ᱤᱧ ᱢᱮᱥᱤᱱᱤᱧ ᱤᱫᱤᱭᱮᱫ ᱛᱟᱢᱟ, ᱜᱟᱯᱟᱧ ᱟᱹᱜᱩ ᱨᱩᱣᱟᱹᱲ ᱦᱚᱴᱚ ᱠᱟᱜᱼᱟ᱾